ᱢᱟᱭᱟ ᱦᱩᱭᱱᱟ ᱪᱟᱵᱟ᱾ ᱪᱮᱦᱨᱟ ᱞᱩᱠ ᱨᱮᱱᱟᱜ ᱛᱟᱵᱚᱱ ᱠᱤᱱ ᱧᱟᱢ ᱟᱠᱟᱫ ᱛᱟᱵᱚᱱᱟ, ᱡᱟᱦᱟᱸ ᱪᱮ ᱱᱟᱜ ᱠᱩᱨᱠᱩᱨᱤ ᱠᱚ ᱢᱟᱞᱟ ᱟᱠᱟᱫ ᱛᱟᱵᱚᱱᱟ ᱟᱨ ᱥᱟᱶᱛᱮ ᱴᱮᱵᱩᱞ ᱯᱷᱮᱱ ᱱᱟᱜ ᱢᱮᱱᱟᱜ ᱟᱠᱟᱫ ᱛᱟᱵᱚᱱᱟ᱾ ᱦᱤᱡᱩᱜ ᱢᱮ ᱯᱮᱲᱟ ᱢᱟᱹᱭ ᱫᱟᱨᱟᱭ ᱥᱮᱨᱢᱟ᱾ ᱛᱚ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱫᱟᱲᱮᱭᱟᱠᱤᱱ ᱠᱟᱱᱟ, ᱪᱮᱦᱨᱟ ᱞᱩᱠ ᱨᱮᱱᱟᱜ ᱫᱟᱹᱭ ᱛᱟᱹᱠᱤᱱ ᱱᱟᱜ ᱠᱤᱱ ᱧᱟᱢ ᱟᱠᱟᱫ ᱛᱟᱵᱚᱱᱟ᱾ ᱱᱚᱣᱟ ᱫᱚ ᱱᱟᱜ ᱢᱮᱱᱟᱜ ᱟᱠᱟᱫ ᱛᱟᱵᱚᱱᱟ ᱥᱴᱟᱨᱴ ᱯᱮᱱ᱾ ᱟᱹᱰᱤ ᱱᱟᱯᱟᱭ ᱜᱮ ᱱᱟᱜ ᱜᱚᱴᱟ ᱧᱤᱫᱟᱹ ᱰᱟᱦᱟᱨ ᱮᱱᱮᱡ ᱠᱤᱱ ᱮᱱᱮᱡ ᱞᱮᱫ ᱛᱟᱵᱚᱱᱟ᱾ ᱥᱟᱺᱜᱤᱧ ᱠᱷᱚᱱ ᱡᱚᱛᱚ ᱦᱚᱲ ᱡᱮᱢᱚᱱ ᱱᱟᱭᱛᱮ ᱱᱟᱯᱟᱭ ᱛᱮᱵᱚᱱ ᱧᱮᱞᱟ, ᱚᱱᱟᱛᱮ ᱡᱟᱹᱥᱛᱤ ᱟᱞᱚᱵᱚᱱ ᱫᱷᱩᱲᱟ᱾ ᱦᱩᱭᱱᱟ, ᱦᱩᱭᱱᱟ, ᱦᱩᱭᱱᱟ᱾ ᱛᱚ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱫᱟᱲᱮᱭᱟᱜ ᱠᱟᱱᱟ, ᱱᱩᱭ ᱫᱚ ᱱᱟᱜ ᱪᱮᱦᱨᱟ ᱞᱩᱠ ᱨᱮᱱᱟᱜ ᱛᱟᱵᱚᱱᱮ ᱧᱟᱢ ᱟᱠᱟᱫ ᱛᱟᱵᱚᱱᱟ ᱥᱴᱟᱱᱰ ᱯᱷᱮᱱ᱾ ᱟᱨ ᱟᱹᱰᱤ ᱱᱟᱯᱟᱭ ᱜᱮ ᱱᱟᱜ ᱰᱟᱦᱟᱨ ᱱᱟᱜ ᱠᱤᱱ ᱮᱱᱮᱡ ᱞᱮᱫ ᱛᱟᱵᱚᱱᱟ ᱜᱚᱴᱟ ᱧᱤᱫᱟᱹ᱾ ᱟᱹᱭᱩᱨ ᱨᱮᱱᱟᱜ ᱫᱚᱥᱟᱨ ᱥᱤᱨᱯᱟᱹ ᱞᱮᱠᱟᱛᱮ ᱢᱮᱱᱟᱜ ᱟᱠᱟᱫ ᱥᱴᱟᱱᱰ ᱯᱷᱮᱱ᱾ ᱮᱱᱮᱡ ᱟᱹᱭᱩᱨ, ᱥᱚᱨᱤ᱾ ᱴᱳᱠᱮᱱ ᱱᱚᱢᱵᱚᱨ 6, ᱥᱤᱢᱟ ᱠᱤᱥᱠᱩ, ᱟᱹᱛᱩ ᱪᱟᱹᱴᱟᱹᱱᱤ ᱥᱮ᱾ ᱥᱤᱨᱯᱟᱹ ᱠᱤᱱ ᱪᱟᱞ ᱠᱮᱜᱼᱟ ᱫᱟᱥᱢᱟᱥ ᱴᱩᱰᱩ᱾ ᱛᱚ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱟᱜ ᱮᱱᱮᱡ ᱟᱹᱭᱩᱨ ᱨᱮᱱᱟᱜ ᱮᱛᱚᱦᱚᱵ ᱥᱤᱨᱯᱟᱹ ᱞᱮᱠᱟᱛᱮ ᱱᱟᱜ ᱠᱤᱱ ᱧᱟᱢ ᱟᱠᱟᱫ ᱛᱟᱵᱚᱱᱟ᱾ ᱟᱨ ᱱᱚᱣᱟ ᱯᱨᱟᱭᱤᱡᱽ ᱫᱚ ᱱᱟᱜ ᱢᱮᱱᱟᱜ ᱟᱠᱟᱫ ᱛᱟᱵᱚᱱᱟ ᱰᱨᱮᱥᱤᱝ ᱴᱮᱵᱩᱞ, ᱡᱟᱦᱟᱸ ᱪᱮ ᱱᱟᱜ ᱠᱚ ᱮᱢ ᱪᱟᱞ ᱟᱹᱠᱤᱱ ᱠᱟᱱᱟ ᱱᱟᱜ ᱫᱟᱹᱭ ᱛᱟᱹᱠᱤᱱ ᱱᱟᱜ᱾ ᱟᱹᱰᱤ ᱱᱟᱯᱟᱭ ᱱᱟᱜ ᱜᱚᱴᱟ ᱧᱤᱫᱟᱹ ᱠᱤᱱ ᱞᱩᱦᱩᱠ ᱞᱮᱫ ᱛᱟᱵᱚᱱᱟ ᱰᱟᱦᱟᱨ ᱮᱱᱮᱡ᱾ ᱴᱳᱠᱮᱱ ᱱᱚᱢᱵᱚᱨ ᱛᱚ ᱥᱟᱭ ᱥᱟᱭ ᱵᱚᱱ ᱥᱟᱨᱦᱟᱣ ᱠᱚᱣᱟ ᱱᱚᱣᱟ ᱟᱹᱛᱩ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱱᱟᱜ ᱰᱨᱮᱥᱤᱝ ᱴᱮᱵᱩᱞ ᱠᱚ ᱫᱚᱦᱚ ᱞᱮᱫᱼᱟ᱾ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱫᱟᱲᱮᱭᱟᱜ ᱠᱟᱱᱟ, ᱢᱤᱥ ᱠᱟᱱᱠᱷᱟ ᱛᱟᱵᱚᱱ ᱠᱤᱱ ᱧᱟᱢ ᱟᱠᱟᱫ ᱛᱟᱵᱚᱱᱟ᱾ ᱱᱚᱣᱟ ᱯᱨᱟᱭᱤᱡᱽ ᱫᱚ ᱱᱟᱜ ᱢᱮᱱᱟᱜ ᱟᱠᱟᱫ ᱛᱟᱵᱚᱱᱟ LCD, ᱟᱨ ᱧᱮᱞᱟ ᱱᱟᱜ ᱵᱚᱱ ᱮᱢ ᱪᱟᱞ ᱟᱹᱠᱤᱱᱟ ᱱᱟᱜ ᱠᱚ ᱱᱤᱛᱚᱜ ᱜᱮ᱾ ᱛᱚ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱫᱟᱲᱮᱭᱟᱜ ᱠᱟᱱᱟ, ᱮᱢ ᱪᱟᱞ ᱟᱹᱠᱤᱱ ᱠᱟᱱᱟ ᱱᱟᱜ ᱠᱚ ᱱᱤᱛᱚᱜ ᱱᱟᱜ ᱯᱨᱟᱭᱤᱡᱽ ᱛᱟᱵᱚᱱ᱾ ᱟᱨ ᱱᱚᱣᱟ ᱯᱨᱟᱭᱤᱡᱽ ᱫᱚ ᱱᱟᱜ ᱢᱮᱱᱟᱜ ᱟᱠᱟᱫ ᱛᱟᱵᱚᱱᱟ LCD, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱟᱨ ᱢᱤᱥ ᱠᱩᱭᱤᱱ ᱠᱟᱱᱟ ᱱᱟᱜ ᱠᱤᱱ ᱱᱩᱠᱤᱱ ᱫᱚ ᱱᱟᱜ, ᱢᱤᱥ ᱠᱟᱱᱠᱷᱟ ᱛᱟᱵᱚᱱ᱾ ᱱᱤᱛᱚᱜ ᱫᱚ ᱱᱟᱜ ᱜᱚᱴᱟ ᱫᱤᱱ ᱜᱚᱴᱟ ᱧᱤᱫᱟᱹ ᱴᱤᱵᱷᱤ ᱱᱟᱜ ᱠᱤᱱ ᱧᱮᱞᱟ ᱠᱩᱲᱤ ᱠᱚᱲᱟ᱾ ᱡᱟᱦᱟᱸ ᱨᱮ ᱡᱟᱶᱟᱭᱚᱜ ᱠᱷᱟᱱ ᱫᱚᱢᱮ ᱠᱩᱥᱤ ᱵᱩᱡᱷᱟᱹᱜᱼᱟ᱾ ᱪᱮᱫ ᱞᱮᱠᱟᱭ ᱵᱩᱡᱷᱟᱹᱣ ᱠᱮᱜᱼᱟ? ᱟᱹᱰᱤ ᱵᱮᱥᱮ ᱵᱩᱡᱷᱟᱹᱣ ᱠᱮᱫᱟ᱾ ᱟᱨ ᱵᱚ ᱪᱟᱞᱟᱜᱼᱟ᱾ ᱚᱱᱟ ᱨᱮᱜᱮ ᱢᱮᱱᱟ, ᱧᱤᱫᱟᱹ ᱟᱸᱜᱟᱭᱮᱱᱟ ᱠᱟᱛᱷᱟ ᱛᱟᱦᱮᱱᱟ, ᱧᱤᱫᱟᱹ ᱟᱸᱜᱟᱭᱮᱱᱟ ᱠᱟᱛᱷᱟ ᱛᱟᱦᱮᱱᱟ, ᱧᱮᱯᱮᱞ ᱧᱟᱯᱟᱢ ᱯᱮᱲᱟ ᱢᱟᱹᱭ, ᱴᱷᱤᱠ ᱴᱷᱤᱠ ᱫᱟᱨᱟᱭ ᱠᱟᱱ ᱥᱮᱨᱢᱟ ᱠᱟᱱᱠᱷᱟ ᱫᱚ ᱫᱷᱚᱨᱚᱢ ᱟᱠᱷᱲᱟ ᱨᱮ᱾ ᱳᱭ, ᱵᱟᱯᱮ ᱢᱩᱪᱟᱹᱫ ᱨᱮ ᱠᱩᱞᱤ ᱩᱰᱩᱠ ᱱᱟᱥᱮᱱᱟᱜ LCD ᱯᱚᱨᱮ ᱜᱮ ᱮᱢ ᱟᱠᱟᱫᱟ᱾ ᱨᱚᱲ ᱧᱚᱜ ᱦᱚᱪᱚᱭ ᱯᱮ, ᱱᱟᱥᱮᱱᱟᱜ ᱨᱚᱲ ᱧᱚᱜ ᱦᱚᱪᱚᱭ ᱯᱮ᱾ ᱟᱹᱭᱠᱟᱹᱣᱮᱜᱼᱟ ᱟᱨ ᱵᱮᱱ ᱵᱩᱡᱷᱟᱹᱣᱮᱜᱼᱟ, ᱠᱷᱟᱴᱚ ᱢᱟᱪᱷᱟ ᱛᱮᱵᱮᱱ ᱞᱟᱹᱭ ᱥᱚᱫᱚᱨ ᱫᱟᱲᱮᱭᱟᱜᱼᱟ᱾ ᱟᱹᱛᱩ ᱛᱟᱵᱮᱱ ᱚᱠᱟᱨᱮ? ᱟᱪᱪᱷᱟ, ᱟᱹᱵᱤᱱᱟᱜ ᱩᱯᱨᱩᱢ ᱞᱟᱹᱭ ᱧᱚᱜ ᱟᱠᱚ ᱵᱤᱱ᱾ ᱟᱞᱮ ᱟᱫᱷᱟ ᱟᱲᱟᱝ ᱨᱮᱞᱮ ᱞᱟᱹᱭ ᱟᱠᱚᱣᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱝᱜᱤᱛᱟ ᱴᱩᱰᱩ ᱟᱨ ᱟᱹᱛᱩ ᱛᱟᱞᱮ ᱫᱚ ᱡᱚᱲᱟ ᱫᱷᱤᱨᱤ᱾ ᱟᱹᱰᱤ ᱟᱹᱰᱤ ᱥᱟᱨᱦᱟᱣ᱾ ᱟᱨ ᱱᱚᱣᱟ ᱢᱟᱲᱟᱝ ᱨᱮ ᱚᱠᱟ ᱠᱚᱨᱮ ᱵᱤᱱ ᱧᱟᱢ ᱞᱟᱜᱼᱟ? ᱧᱟᱢ ᱟᱠᱟᱫ ᱜᱮᱭᱟᱞᱤᱧ᱾ ᱚᱱᱟ ᱦᱚᱸ ᱟᱭᱢᱟ ᱥᱟᱨᱦᱟᱣ᱾ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ ᱟᱹᱵᱤᱱ ᱠᱟᱛᱷᱟ ᱠᱚ ᱞᱟᱹᱭ ᱠᱟᱛᱮ? ᱟᱹᱰᱤ ᱥᱚᱠᱛᱚ᱾ ᱡᱩᱫᱤ ᱱᱚᱝᱠᱟ ᱜᱮ ᱫᱟᱨᱟᱭ ᱥᱮᱨᱢᱟ ᱞᱮ ᱫᱚᱦᱚᱭᱟ, ᱟᱞᱮ ᱠᱟᱱᱠᱷᱟ ᱠᱚᱲᱟ ᱠᱚ ᱟᱹᱵᱤᱱ ᱵᱤᱱ ᱥᱮᱴᱮᱨᱚᱜᱼᱟ ᱥᱮ ᱵᱟᱝ? ᱦᱤᱡᱩᱜ ᱜᱮᱭᱟᱞᱤᱧ᱾ ᱟᱞᱮ ᱞᱮ ᱟᱥᱚᱜᱼᱟ ᱟᱹᱵᱤᱱ ᱮᱠᱞᱟ ᱫᱚ ᱟᱞᱚᱵᱤᱱ ᱦᱤᱡᱩᱜᱼᱟ, ᱟᱨᱦᱚᱸ ᱚᱱᱠᱟ ᱜᱮ ᱡᱚᱴᱟᱣ ᱠᱚ ᱟᱹᱜᱩ ᱠᱟᱛᱮ ᱦᱤᱡᱩᱜ ᱵᱤᱱ, ᱱᱚᱝᱠᱟ ᱵᱚ ᱨᱟᱹᱥᱠᱟᱹ ᱨᱚᱢᱚᱡᱟ᱾ ᱟᱹᱰᱤ ᱟᱹᱰᱤ ᱥᱟᱨᱦᱟᱣ᱾ ᱦᱩᱭᱱᱟ, ᱦᱩᱭᱱᱟ, ᱦᱩᱭᱱᱟ᱾ ᱦᱚᱸ, ᱴᱷᱤᱠ ᱜᱮᱭᱟ, ᱤᱫᱤ ᱢᱮ᱾ ᱦᱮᱞᱳ, ᱦᱮᱞᱳ᱾ ᱢᱟᱹᱫᱟᱹᱲᱤᱭᱟᱹ ᱜᱚᱢᱠᱮ ᱠᱚᱞᱤᱧ ᱱᱮᱦᱚᱨ ᱠᱚᱣᱟ, ᱟᱠᱚᱣᱟᱜ ᱯᱟᱦᱴᱟ᱾ BBY club ᱠᱟᱱᱠᱷᱟ ᱡᱚᱲᱟ ᱠᱚ ᱦᱤᱡᱩᱜ ᱠᱟᱱ ᱥᱮᱨᱢᱟ ᱱᱚᱝᱠᱟ ᱜᱮ ᱨᱟᱹᱥᱠᱟᱹᱭᱟᱵᱚ, ᱯᱨᱟᱭᱤᱡᱽ ᱦᱟᱢᱮᱴ ᱞᱟᱹᱜᱤᱫ ᱪᱮᱥᱴᱟᱭᱟᱵᱚ᱾